ᱟᱢ ᱦᱤᱡᱩᱜ ᱠᱟᱛᱷᱟ ᱯᱷᱟᱹᱜᱩᱱ ᱵᱟᱦᱟ ᱵᱚᱸᱜᱟ, ᱟᱢ ᱦᱤᱡᱩᱜ ᱠᱟᱛᱷᱟ ᱯᱷᱟᱹᱜᱩᱱ ᱵᱟᱦᱟ ᱵᱚᱸᱜᱟ, ᱦᱤᱡᱩᱜ ᱦᱤᱡᱩᱜ ᱛᱮᱜᱮᱢ ᱜᱷᱟᱹᱲᱤ ᱠᱮᱱ ᱫᱚ᱾ ᱠᱚᱭᱮᱞ ᱯᱷᱟᱹᱜᱩᱱ ᱵᱟᱦᱟ ᱵᱚᱸᱜᱟᱭ ᱯᱟᱨᱚᱢᱮᱱ ᱫᱚ᱾ ᱦᱮᱞᱢᱮᱞ ᱨᱮ ᱡᱟᱦᱟᱸ ᱵᱚᱱ ᱦᱮᱡ ᱟᱠᱟᱱᱟ, ᱱᱚᱰᱮ ᱩᱥᱩᱞ ᱯᱤᱸᱰᱟᱹ ᱨᱮ ᱡᱟᱦᱟᱸ ᱠᱚ ᱫᱩᱲᱩᱵ ᱟᱠᱟᱱᱟ, ᱤᱧ ᱥᱟᱶᱛᱮ ᱵᱤᱥᱮᱥ ᱠᱟᱭᱛᱮ ᱯᱮᱭᱟ ᱯᱩᱱᱭᱟᱹ ᱜᱟᱱ ᱜᱟᱶᱛᱟ ᱨᱮᱱ ᱢᱩᱠᱷᱤᱭᱟᱹ ᱠᱚ ᱞᱮᱠᱟ, ᱡᱮᱢᱚᱱ ᱵᱷᱟᱜᱚᱵᱚᱛ ᱵᱟᱹᱵᱩ ᱛᱟᱹᱠᱤᱱ ᱵᱮᱝᱠᱟᱨᱥ ᱮᱥᱳᱥᱤᱭᱮᱥᱚᱱ ᱠᱷᱚᱱ ᱠᱤᱱ ᱦᱮᱡ ᱟᱠᱟᱱᱟ, ᱠᱟᱹᱨᱩ ᱵᱟᱹᱵᱩ ᱟᱹᱫᱤᱢ ᱚᱨ ᱡᱟᱨᱯᱟ ᱠᱷᱚᱱ ᱠᱤᱱ ᱦᱮᱡ ᱟᱠᱟᱱᱟ, ᱤᱧᱡᱤᱱᱤᱭᱟᱨᱥ ᱮᱥᱳᱥᱤᱭᱮᱥᱚᱱ ᱠᱷᱚᱱ ᱥᱳᱢᱱᱟᱛᱷ ᱵᱟᱹᱵᱩ ᱛᱟᱹᱠᱤᱱ ᱢᱮᱱᱟᱜ ᱠᱤᱱᱟ, ᱟᱨ ᱱᱚᱰᱮ ᱰᱟᱠᱛᱚᱨ ᱠᱚᱣᱟᱜ ᱮᱥᱳᱥᱤᱭᱮᱥᱚᱱ ᱠᱷᱚᱱ ᱱᱩᱠᱤᱱ ᱱᱟᱜ ᱰᱟᱠᱛᱚᱨ ᱥᱩᱨᱡᱚ ᱵᱟᱹᱵᱩ ᱛᱟᱹᱠᱤᱱ ᱢᱮᱱᱟᱜ ᱠᱤᱱᱟ᱾ ᱟᱨ ᱜᱩᱨᱩ ᱜᱚᱢᱠᱮ ᱨᱮᱱ ᱜᱚᱲᱚᱢ ᱵᱤᱴᱤ ᱡᱟᱶᱟᱭ ᱦᱚᱸ ᱟᱵᱚ ᱥᱟᱶ ᱢᱮᱱᱟᱜ ᱠᱤᱱᱟ, ᱟᱨ ᱜᱚᱲᱚᱢ ᱠᱩᱲᱤ ᱦᱚᱸ, ᱩᱱᱠᱤᱱ ᱦᱚᱸ ᱠᱤᱱ ᱥᱮᱞᱮᱫ ᱟᱠᱟᱱ ᱛᱮ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧᱟᱜ ᱦᱮᱞᱢᱮᱞ ᱨᱮ ᱟᱵᱚ ᱛᱟᱞᱟᱨᱮ ᱜᱩᱨᱩ ᱜᱚᱢᱠᱮ ᱚᱲᱟᱜ ᱨᱤᱱᱤᱡ ᱢᱤᱫᱴᱟᱝ ᱵᱤᱴᱤ ᱦᱚᱸ ᱦᱮᱡ ᱟᱠᱟᱱᱟ, ᱩᱱᱤ ᱦᱚᱸᱵᱚᱱ ᱛᱷᱩᱢᱟᱭᱟ᱾ ᱟᱨ ᱥᱟᱶᱛᱮ ᱥᱟᱱᱛᱟᱲᱤ ᱯᱟᱹᱨᱥᱤ ᱢᱮᱱᱟᱜᱼᱟ ᱟᱵᱚᱨᱮᱱ ᱚᱸᱰᱮ ᱡᱟᱦᱟᱸ ᱜᱮᱵᱚᱱ ᱦᱮᱡ ᱟᱠᱟᱱᱟ, ᱥᱟᱶᱛᱮ ᱟᱨ ᱢᱤᱫᱴᱟᱝ ᱫᱩᱞᱟᱹᱲᱤᱭᱟᱹ ᱦᱮᱡ ᱟᱠᱟᱱᱟ, ᱢᱤᱥᱴᱟᱨ ᱟᱨᱳᱨᱟ᱾ ᱩᱱᱤ ᱫᱚ ᱢᱮᱱᱠᱷᱟᱱ ᱯᱟᱧᱡᱟᱵᱤ ᱵᱷᱟᱥᱟ ᱨᱤᱱᱤᱡ ᱦᱚᱲ ᱠᱟᱱᱟ ᱠᱤᱱ᱾ ᱩᱱᱠᱤᱱ ᱦᱚᱸ ᱤᱧ ᱯᱟᱦᱴᱟ ᱠᱷᱚᱱ, ᱜᱟᱶᱛᱟ ᱯᱟᱦᱴᱟ ᱠᱷᱚᱱ ᱟᱹᱰᱤ ᱥᱟᱹᱜᱩᱱ ᱫᱟᱨᱟᱢᱤᱧ ᱪᱟᱞ ᱟᱹᱠᱤᱱ ᱠᱟᱱᱟ᱾ ᱡᱮᱢᱚᱱ ᱟᱹᱵᱤᱱᱟᱜ ᱛᱷᱩᱢ ᱛᱟᱦᱮᱱ ᱢᱟ, आपका आशीर्वाद रहे, संताली भाषा आपके पंजाबी भाषा जैसे प्रोग्रेस किया है, हम लोग भी आपका भाषा जैसे के साथ जैसे हम लोग हो पाए और हम लोग साथ साथ चलने के लिए कोशिश करेंगे। ᱟᱨ ᱛᱮᱦᱮᱧ ᱜᱩᱨᱩ ᱜᱚᱢᱠᱮ ᱛᱟᱹᱠᱤᱱᱟᱜ ᱯᱟᱸᱡᱟ ᱯᱩᱨᱟᱹ ᱨᱤᱧ ᱡᱚᱦᱟᱨ ᱮᱫᱟ ᱟᱨ ᱥᱟᱶᱛᱮ ᱵᱚᱸᱜᱟ ᱵᱩᱨᱩ ᱠᱚ ᱴᱷᱮᱱ ᱦᱚᱧ ᱱᱮᱦᱚᱨᱚᱜ ᱠᱟᱱᱟ ᱡᱮ ᱛᱮᱦᱮᱧᱟᱜ ᱟᱵᱚᱣᱟᱜ ᱡᱮᱢᱚᱱ ᱱᱩᱠᱤᱱ ᱢᱟᱹᱱᱤᱡ ᱢᱟᱞᱚᱛᱤ ᱢᱩᱨᱢᱩ ᱟᱨ ᱟᱹᱠᱤᱱ ᱡᱟᱦᱟᱸ ᱢᱟᱢᱮᱛ ᱵᱟᱹᱵᱩ ᱛᱤᱠᱤᱱ ᱡᱟᱦᱟᱸ ᱠᱤᱱ ᱪᱟᱹᱞᱩ ᱟᱠᱟᱫᱼᱟ ᱱᱚᱣᱟ ᱯᱷᱟᱹᱜᱩᱱ, ᱱᱚᱣᱟ ᱫᱚ ᱱᱤᱛ ᱦᱚᱸ ᱵᱟᱭ ᱦᱟᱹᱯᱤᱫ ᱟᱠᱟᱱᱟ᱾ ᱤᱱᱟᱹᱜᱮ ᱟᱹᱰᱤ ᱥᱟᱨᱦᱟᱣ ᱠᱟᱛᱷᱟ᱾ ᱥᱮᱢᱞᱮᱫ ᱨᱮᱱᱟᱜ ᱚᱠᱟ ᱡᱚᱠᱷᱚᱱ ᱯᱟᱛᱷᱟᱢ ᱜᱩᱨᱩ ᱜᱚᱢᱠᱮ ᱪᱟᱹᱞᱩ ᱮᱦᱚᱵ ᱞᱮᱫ ᱛᱟᱦᱮᱸ ᱟᱹᱠᱤᱱ ᱮᱛᱚᱦᱚᱵ ᱨᱮ, ᱡᱮ ᱥᱟᱜᱮᱱ ᱥᱟᱠᱟᱢ, ᱚᱱᱟ ᱱᱤᱛ ᱦᱚᱸ ᱵᱟᱭ ᱪᱟᱹᱞᱩᱜ ᱠᱟᱱᱟ᱾ ᱚᱱᱟ ᱜᱮ ᱫᱩᱠ ᱠᱟᱛᱷᱟ ᱫᱚ᱾ ᱟᱨ ᱟᱹᱰᱤᱜᱟᱱ ᱪᱷᱩᱴᱟᱹᱣ ᱛᱮ, ᱡᱮᱢᱚᱱ ᱮᱱᱟᱝ ᱢᱮᱱ ᱠᱮᱫ ᱜᱮᱭᱟ, ᱥᱳᱢᱱᱟᱛᱷ ᱵᱟᱹᱵᱩ ᱛᱟᱹᱠᱤᱱ ᱦᱚᱸᱠᱤᱱ ᱢᱮᱱ ᱠᱮᱜᱼᱟ, ᱢᱟᱹᱭ ᱫᱟᱢᱱᱤ ᱛᱟᱹᱠᱤᱱ ᱦᱚᱸᱠᱤᱱ ᱢᱮᱱ ᱠᱮᱜᱼᱟ, ᱡᱮᱢᱚᱱ ᱪᱮᱫ ᱞᱮᱠᱟᱛᱮ ᱱᱚᱣᱟ ᱫᱚ ᱟᱵᱚᱣᱟᱜ ᱯᱟᱛᱷᱟᱢ ᱡᱮᱢᱚᱱ ᱫᱤᱱᱟᱹᱢ ᱞᱮᱠᱟᱛᱮ ᱵᱚᱱ ᱪᱷᱟᱯᱟ ᱫᱟᱲᱮᱭᱟᱜᱼᱟ, ᱚᱱᱟ ᱫᱟᱲᱮ ᱟᱵᱚ ᱴᱷᱮᱱ ᱦᱤᱡᱩᱜᱼᱟ, ᱤᱱᱟᱹ ᱵᱚᱱ ᱠᱷᱚᱡᱟ᱾ ᱟᱨ ᱟᱵᱚ ᱡᱟᱦᱟᱸ ᱛᱤᱱᱟᱹᱜ ᱜᱟᱶᱛᱟ ᱢᱮᱱᱟᱜᱼᱟ, ᱟᱵᱚ ᱵᱷᱤᱛᱤᱨ ᱨᱮ ᱡᱩᱫᱤ ᱟᱵᱚ ᱯᱷᱟᱱᱰ ᱵᱚᱱ ᱥᱮᱬᱟᱭᱟ, ᱡᱮᱢᱚᱱ ᱵᱮᱝᱠᱟᱨᱥ ᱮᱥᱳᱥᱤᱭᱮᱥᱚᱱ ᱢᱮᱱᱟᱜᱼᱟ, ᱤᱧᱡᱤᱱᱤᱭᱟᱨᱥ ᱮᱥᱳᱥᱤᱭᱮᱥᱚᱱ ᱢᱮᱱᱟᱜᱼᱟ, ᱡᱚᱛᱚ ᱠᱚᱣᱟᱜ ᱜᱚᱲᱚ ᱥᱚᱦᱚᱫ ᱡᱩᱫᱤ ᱵᱚᱱ ᱮᱢᱟ, ᱛᱟᱦᱚᱞᱮ ᱦᱩᱭ ᱫᱟᱲᱮᱭᱟᱜᱼᱟ ᱢᱤᱫ ᱫᱤᱱ ᱟᱵᱚ ᱱᱚᱣᱟ ᱯᱷᱟᱹᱜᱩᱱ ᱦᱚᱸ ᱫᱤᱱᱟᱹᱢ ᱦᱚᱸᱵᱚᱱ ᱪᱷᱟᱯᱟ ᱫᱟᱲᱮᱭᱟᱜᱼᱟ, ᱢᱤᱫᱴᱟᱝ ᱥᱩᱢᱩᱝ ᱫᱚ ᱵᱟᱝ᱾ ᱢᱤᱫᱴᱟᱝ ᱜᱚᱢᱠᱮ ᱥᱩᱨᱡᱩ ᱥᱤᱝ ᱵᱮᱥᱨᱟ, ᱩᱱᱤ ᱪᱮᱥᱴᱟ ᱞᱟᱜᱼᱟᱭ ᱟᱹᱰᱤ ᱛᱮᱫ ᱡᱮ ᱡᱟᱢᱥᱮᱫᱽᱯᱩᱨ ᱠᱷᱚᱱ ᱫᱤᱱ ᱩᱱᱤ ᱰᱮᱞᱤ ᱫᱷᱟᱹᱵᱤᱡ ᱤᱭᱟᱹ ᱞᱟᱜᱼᱟ᱾ ᱛᱚ ᱵᱟᱭ ᱪᱟᱞᱟᱣ ᱫᱟᱲᱮᱭᱟᱜᱼᱟ, ᱵᱟᱭ ᱪᱟᱞᱟᱣ ᱫᱟᱲᱮᱭᱟᱜᱼᱟ ᱪᱮᱫᱟᱜ? ᱢᱟᱱᱮ ᱚᱨᱛᱷᱚ ᱚᱵᱷᱟᱵ᱾ ᱟᱨ ᱚᱱᱟ ᱜᱮ ᱜᱚᱨᱟᱠ ᱵᱟᱠᱚ ᱦᱩᱭ ᱞᱮᱱ ᱠᱷᱟᱹᱛᱤᱨ ᱚᱱᱟ ᱫᱚ ᱜᱚᱨᱟᱠ ᱛᱷᱟᱯᱤᱛ ᱮᱱᱟ᱾ ᱟᱫᱚ ᱱᱚᱣᱟ ᱫᱚ ᱦᱩᱭᱩᱜ ᱠᱟᱱᱟ, ᱯᱟᱛᱷᱟᱢ ᱫᱚ ᱦᱩᱭᱩᱜ ᱠᱟᱱᱟ ᱱᱤᱭᱩᱡᱽ ᱯᱮᱯᱟᱨ ᱚᱠᱟ ᱵᱚᱱ ᱢᱮᱛᱟᱜ ᱠᱟᱱᱟ ᱯᱚᱛᱨᱤᱠᱟ, ᱱᱚᱣᱟ ᱫᱚ ᱥᱟᱶᱛᱟ ᱨᱮᱱᱟᱜ ᱚᱱᱟ ᱫᱚ ᱦᱩᱭᱩᱜ ᱠᱟᱱᱟ ᱢᱚᱪᱟ ᱠᱟᱱᱟ, ᱢᱮᱫ ᱠᱟᱱᱟ ᱟᱨ ᱞᱩᱛᱩᱨ ᱠᱟᱱᱟ᱾ ᱱᱤᱭᱟᱹ ᱥᱟᱶᱛᱟ ᱨᱮᱱᱟᱜ ᱢᱮᱫ, ᱞᱩᱛᱩᱨ ᱟᱨ ᱢᱚᱪᱟ ᱠᱟᱱᱟ᱾ ᱱᱤᱛ ᱱᱚᱣᱟᱭ ᱨᱚᱲᱮᱫᱼᱟ, ᱯᱟᱛᱷᱟᱢᱮ ᱨᱚᱲᱮᱫᱼᱟ, ᱚᱱᱟ ᱫᱚ ᱟᱨᱦᱚᱸ ᱟᱵᱚᱭ ᱪᱮᱫ ᱟᱵᱚᱱ ᱠᱟᱱᱟ, ᱢᱮᱥᱮᱡᱽ ᱮ ᱮᱢᱟᱵᱚᱱ ᱠᱟᱱᱟ᱾ ᱟᱨ ᱚᱱᱟ ᱥᱟᱶᱛᱮ ᱚᱠᱚᱭ ᱠᱚᱠᱚ ᱚᱞᱮᱫᱼᱟ, ᱩᱱᱠᱩ ᱜᱮ ᱩᱫᱩᱜ ᱠᱚᱫᱚ, ᱟᱨ ᱚᱱᱟ ᱠᱷᱚᱱ ᱡᱟᱦᱟᱸ ᱵᱚᱱ ᱪᱮᱫ ᱮᱫᱼᱟ, ᱱᱚᱣᱟ ᱯᱟᱛᱷᱟᱢ ᱠᱷᱚᱱ, ᱚᱱᱟ ᱡᱩᱫᱤ ᱞᱩᱛᱩᱨ ᱨᱮ ᱵᱷᱟᱹᱜᱤ ᱵᱚᱱ ᱦᱟᱹᱯᱤᱫ ᱫᱚᱦᱚᱭᱟ, ᱚᱱᱟ ᱫᱚ ᱟᱹᱰᱤ ᱫᱤᱱ ᱠᱟᱹᱢᱤ ᱨᱮ ᱞᱟᱜᱟᱜᱼᱟ ᱟᱨ ᱟᱵᱚ ᱵᱚᱱ ᱜᱮᱭᱟᱱ ᱵᱚᱱ ᱧᱟᱢᱟ᱾ ᱯᱟᱛᱷᱟᱢ ᱫᱚ ᱢᱤᱫᱴᱟᱝ ᱟᱵᱚ ᱱᱚᱝᱠᱟ ᱡᱤᱣᱤᱫ ᱫᱚᱦᱚᱭ ᱞᱟᱹᱜᱤᱫ ᱵᱚᱱ ᱪᱮᱥᱴᱟᱭ ᱢᱟ᱾ ᱟᱨ ᱢᱤᱫᱴᱟᱝ ᱠᱟᱛᱷᱟᱧ ᱞᱟᱹᱭᱟ, ᱱᱚᱰᱮ ᱢᱤᱫᱴᱟᱝ ᱠᱚᱞᱤᱝᱜᱚ ᱦᱚᱥᱯᱤᱴᱟᱞ ᱢᱟᱯᱮ ᱧᱮᱞ ᱟᱠᱟᱫ ᱜᱮᱭᱟ᱾ ᱠᱚᱞᱤᱝᱜᱚ ᱦᱚᱥᱯᱤᱴᱟᱞ ᱫᱚ ᱩᱲᱤᱭᱟ ᱵᱚᱭᱦᱟ ᱠᱚ ᱚᱠᱚᱭ ᱵᱟᱦᱨᱮ ᱨᱮᱠᱚ ᱠᱟᱹᱢᱤ ᱠᱟᱱᱟ, NRI ᱠᱚ, ᱩᱱᱠᱩᱣᱟᱜ ᱫᱟᱱ ᱛᱮ ᱚᱱᱟ ᱦᱩᱭ ᱟᱠᱟᱱᱟ᱾ ᱟᱵᱚᱨᱮᱱ ᱥᱟᱱᱛᱟᱲ ᱟᱹᱰᱤ ᱜᱟᱱ ᱵᱚᱱ ᱪᱟᱹᱠᱨᱤ ᱠᱟᱱᱟ᱾ ᱡᱩᱫᱤ ᱟᱵᱚ ᱪᱟᱹᱠᱨᱤ ᱦᱚᱲ ᱡᱩᱫᱤ ᱟᱵᱚ ᱢᱤᱫ ᱥᱮᱨᱢᱟ ᱨᱮ ᱡᱩᱫᱤ ᱠᱤᱪᱷᱩ ᱵᱚᱱ ᱮᱢᱟ, ᱱᱚᱣᱟ ᱫᱚ ᱡᱤᱣᱤᱫ ᱛᱟᱦᱮᱱ ᱜᱮᱭᱟ᱾ ᱠᱤᱱᱛᱩ ᱟᱵᱚ ᱵᱟᱵᱚᱱ ᱮᱢᱮᱫ᱾ ᱤᱧ ᱢᱤᱫ ᱫᱷᱟᱣ ᱟᱥᱮᱠᱟ ᱨᱮ ᱚᱱᱠᱟ ᱞᱟᱭᱤᱯᱷ ᱢᱮᱢᱵᱟᱨ ᱦᱤᱥᱟᱹᱵ ᱛᱮ ᱤᱧ ᱢᱮᱛᱟᱫ ᱠᱚᱣᱟ, ᱤᱧ ᱮᱡ ᱮ ᱞᱟᱭᱤᱯᱷ ᱢᱮᱢᱵᱟᱨ ᱟᱥᱮᱠᱟ ᱟᱨ ᱮᱱᱩᱣᱟᱞ ᱰᱮ ᱨᱮ 10,000 ᱴᱟᱠᱟᱧ ᱮᱢᱟ ᱠᱚᱣᱟ᱾ ᱟᱫᱚ ᱟᱯᱮ ᱤᱧ ᱛᱤᱱᱟᱹᱜ ᱤᱧ ᱮᱢ ᱠᱮᱜᱼᱟ, ᱟᱯᱮ ᱡᱚᱛᱚ ᱮᱢ ᱯᱮ 10,000 ᱠᱟᱛᱮ᱾ ᱟᱨ ᱪᱮᱠᱟᱛᱮ ᱵᱟᱭ ᱤᱭᱟᱹ? ᱟᱫᱚ ᱮᱢᱟᱢ ᱛᱚᱵᱮ ᱛᱚ᱾ ᱟᱵᱚ ᱴᱷᱮᱱ ᱫᱚ ᱟᱹᱰᱤ ᱵᱚᱱ ᱠᱤᱥᱟᱹᱬᱟ, ᱟᱹᱰᱤ ᱵᱚᱱ ᱠᱤᱥᱟᱹᱬᱟ᱾ ᱟᱵᱚ ᱫᱚ ᱠᱚᱧᱡᱩᱥ᱾ ᱚᱱᱟ ᱦᱩᱭᱩᱜ ᱠᱟᱱᱟ ᱟᱵᱚ ᱱᱤᱛᱤ, ᱤᱧᱟᱹᱜ ᱯᱚᱠᱮᱴ ᱨᱮᱜᱮ ᱛᱟᱦᱮᱱ ᱢᱟ, ᱟᱨ ᱠᱤᱪᱷᱩᱧ ᱮᱢᱟ, ᱚᱱᱟ ᱫᱚ ᱚᱱᱟ ᱵᱟᱵᱚᱱ ᱪᱮᱥᱴᱟᱭᱟ᱾ ᱠᱷᱨᱤᱥᱴᱟᱱ ᱠᱚᱣᱟᱜ ᱠᱟᱛᱷᱟᱧ ᱞᱟᱹᱭ ᱟᱯᱮ ᱠᱟᱱᱟ᱾ ᱠᱷᱨᱤᱥᱴᱟᱱ ᱠᱚᱨᱮ ᱚᱠᱚᱭ ᱠᱚ ᱢᱮᱱᱟᱜ ᱠᱚᱣᱟ, ᱩᱱᱠᱩ ᱪᱮᱫᱟᱜ ᱵᱷᱟᱹᱜᱤ ᱠᱚ ᱠᱟᱹᱢᱤ ᱫᱟᱲᱮᱭᱟᱜᱼᱟ? ᱩᱱᱠᱩᱣᱟᱜ ᱦᱩᱭᱩᱜ ᱠᱟᱱᱟ, ᱟᱠᱚᱣᱟᱜ ᱡᱟᱦᱟᱸ ᱠᱚ ᱟᱨᱡᱟᱣᱟ, ᱚᱱᱟ 8%, ᱡᱩᱫᱤ 1 ᱞᱟᱠᱷ ᱴᱟᱠᱟᱭ ᱧᱟᱢᱮᱜᱼᱟ, 8 ᱞᱟᱠᱷ ᱴᱟᱠᱟ ᱫᱚ ᱩᱱᱤ ᱫᱚ ᱥᱚᱢᱟᱡᱽ ᱛᱮ ᱮᱢᱟ᱾ ᱱᱚᱜᱼᱚ ᱱᱚᱣᱟ ᱵᱷᱟᱵᱽᱱᱟ ᱡᱩᱫᱤ ᱟᱵᱚ ᱴᱷᱮᱱ ᱦᱤᱡᱩᱜᱼᱟ, ᱤᱥᱟᱹᱭ ᱠᱚ ᱞᱮᱠᱟ, ᱤᱧ ᱡᱟᱦᱟᱸ ᱛᱤᱱᱟᱹᱜ ᱤᱧ ᱟᱨᱡᱟᱣᱮᱜᱼᱟ, ᱤᱧᱟᱹᱜ ᱚᱱᱛᱚᱛᱚ 8 ᱵᱟᱝ ᱨᱮᱦᱚᱸ 5% ᱤᱧ ᱮᱢᱟ᱾ ᱚᱱᱠᱟ ᱡᱩᱫᱤ ᱵᱚᱱ ᱮᱢ ᱠᱷᱟᱱ, ᱟᱵᱚ ᱴᱷᱮᱱ ᱯᱷᱟᱱᱰ ᱦᱤᱡᱩᱜᱼᱟ᱾ ᱟᱵᱚᱣᱟᱜ ᱯᱷᱟᱱᱰ ᱵᱟᱝ, ᱛᱚᱵᱮ ᱡᱩᱫᱤ ᱠᱚᱞᱤᱝᱜᱚ ᱦᱚᱥᱯᱤᱴᱟᱞ ᱵᱟᱦᱨᱮ ᱨᱮᱱ ᱦᱮᱡ ᱠᱟᱛᱮ ᱠᱚ, ᱩᱱᱠᱩ ᱫᱟᱱ ᱛᱮᱠᱚ ᱪᱟᱞᱟᱣᱮᱜᱼᱟ, ᱛᱟᱦᱞᱮ ᱛᱤᱱᱟᱹᱜ ᱠᱚ ᱠᱤᱥᱟᱹᱬᱚᱜ ᱠᱟᱱᱟ? ᱦᱚᱞᱟ ᱢᱟᱦᱫᱮᱨ ᱜᱮ ᱠᱷᱚᱵᱚᱨ ᱠᱟᱜᱚᱡᱽ ᱤᱧ ᱧᱮᱞ ᱠᱮᱜᱼᱟ, ᱢᱤᱫᱴᱟᱝ ᱟᱢᱮᱨᱤᱠᱟᱱ ᱰᱟᱠᱛᱟᱨ, ᱩᱱᱤ 5000 ᱠᱨᱳᱲ ᱮ ᱠᱟᱢᱟᱣ ᱟᱠᱟᱫᱼᱟ, ᱱᱩᱠᱩ ᱧᱩᱭᱟᱜ ᱵᱚᱭᱚᱥ ᱨᱮ᱾ ᱟᱨ ᱩᱱᱤ MP ᱞᱟᱹᱜᱤᱫ ᱛᱤᱸᱜᱩᱱ ᱠᱟᱱᱟ᱾ ᱟᱱᱫᱷᱨᱚ ᱠᱷᱚᱱ MP ᱞᱟᱹᱜᱤᱫ 5000 ᱠᱨᱳᱲ ᱮ ᱠᱟᱢᱟᱣ ᱟᱠᱟᱫᱼᱟ ᱥᱩᱨᱮ ᱵᱚᱭᱚᱥ ᱨᱮ᱾ ᱟᱫᱚ ᱚᱱᱠᱟ ᱦᱩᱭᱩᱜ ᱠᱷᱟᱱ ᱩᱱᱤ ᱫᱚ ᱪᱮᱫᱟᱜ ᱡᱩᱫᱤ ᱦᱟᱹᱴᱤᱧ ᱟᱭ ᱚᱱᱟ ᱴᱟᱠᱟ ᱡᱚᱛᱚᱭ ᱠᱤᱨᱤᱧ ᱠᱟᱛᱮ ᱵᱷᱳᱴ ᱮ ᱧᱟᱢ ᱡᱤᱛᱠᱟᱹᱨ᱾ ᱛᱚ ᱚᱱᱟ ᱫᱚ ᱤᱧ ᱫᱚ ᱵᱟᱹᱧ ᱢᱮᱱᱮᱫᱟ, ᱟᱵᱚᱣᱟᱜ ᱫᱚ ᱦᱩᱭᱩᱜ ᱠᱟᱱᱟ ᱡᱚᱠᱷᱚᱱ ᱚᱴᱚᱞ ᱵᱤᱦᱟᱨᱤ ᱵᱟᱡᱽᱯᱮᱭᱤ ᱯᱨᱟᱭᱤᱢ ᱢᱤᱱᱤᱥᱴᱟᱨ ᱠᱟᱱᱟᱭ, ᱩᱱ ᱡᱚᱦᱚᱜ ᱱᱚᱣᱟ ᱢᱤᱥᱚᱱ ᱟᱨ ᱵᱷᱤᱡᱚᱱ ᱠᱟᱛᱷᱟᱭ ᱫᱚᱦᱚ ᱞᱮᱫᱟ᱾ ᱩᱱ ᱡᱚᱦᱚᱜ ᱩᱱᱤ ᱡᱚᱠᱷᱚᱱ ᱦᱮᱡ ᱮᱱᱟ, ᱵᱷᱤᱡᱚᱱ 2020 ᱢᱤᱫᱴᱟᱝ ᱜᱚᱵᱷᱚᱨᱱᱢᱮᱱᱴ ᱯᱟᱦᱴᱟ ᱠᱷᱚᱱ ᱢᱤᱫᱴᱟᱝ ᱰᱤᱠᱞᱮᱭᱟᱨ ᱵᱷᱤᱡᱚᱱ 2020, ᱟᱡᱟᱜ ᱯᱨᱟᱭᱤᱢ ᱢᱤᱱᱤᱥᱴᱟᱨᱥᱤᱯ ᱠᱷᱚᱱ 21 ᱥᱟᱞ 20 ᱫᱷᱟᱹᱵᱤᱡ ᱛᱮ ᱪᱮᱫ ᱪᱮᱫ ᱟᱵᱚ ᱵᱚᱱ ᱦᱟᱛᱟᱣ ᱞᱮᱠᱷᱟᱱ ᱟᱵᱚᱣᱟᱜ ᱩᱛᱱᱟᱹᱣ ᱦᱩᱭᱩᱜᱼᱟ, ᱚᱞ ᱨᱟᱣᱩᱱᱰ ᱰᱮᱵᱷᱞᱚᱯᱢᱮᱱᱴ ᱟᱵᱚ ᱵᱚᱱ ᱠᱚᱨᱟᱣ ᱫᱟᱲᱮᱭᱟᱜᱼᱟ᱾ ᱚᱱᱟ ᱫᱚ ᱠᱷᱟᱹᱞᱤ ᱵᱷᱤᱡᱚᱱ ᱥᱩᱢᱩᱝ ᱫᱚ ᱟᱜᱟᱢᱤᱧ ᱧᱮᱞᱮᱜᱼᱟ, ᱟᱜᱟᱢ ᱧᱮᱞ ᱥᱩᱢᱩᱝ ᱫᱚ ᱵᱟᱭ ᱜᱟᱱᱚᱜᱼᱟ, ᱟᱜᱟᱢ ᱩᱭᱦᱟᱹᱨ ᱢᱟ᱾ ᱛᱚᱵᱮ ᱟᱜᱟᱢ ᱩᱭᱦᱟᱹᱨ ᱥᱟᱶᱛᱮ ᱡᱩᱫᱤ ᱵᱟᱢ ᱠᱟᱹᱢᱤ ᱠᱷᱟᱱ ᱫᱚ ᱚᱱᱟ ᱯᱷᱮᱞᱚᱜᱼᱟ᱾ ᱚᱱᱟ ᱥᱮᱱ ᱵᱷᱤᱡᱚᱱ ᱠᱷᱟᱱ, ᱵᱷᱤᱡᱚᱱ ᱡᱩᱫᱤᱢ ᱤᱭᱟᱹ ᱠᱷᱟᱱ ᱟᱢᱟᱜ ᱢᱤᱥᱚᱱ ᱵᱟᱛᱟᱣ᱾ Vision plus mission will be a successful MEP. ᱚᱱᱟ ᱵᱟᱨᱭᱟ ᱡᱚᱲᱟᱣ ᱞᱮᱠᱷᱟᱱ ᱫᱚ ᱥᱟᱠᱥᱮᱥᱚᱜᱼᱟ ᱡᱚᱛᱚ ᱠᱟᱹᱢᱤ ᱞᱟᱹᱜᱤᱫ᱾ ᱚᱱᱟᱜᱮ ᱤᱧᱟᱹᱜ ᱤᱭᱟᱹ ᱫᱚ ᱦᱩᱭᱩᱜ ᱠᱟᱱᱟ, ᱟᱵᱚ ᱡᱮᱢᱚᱱ ᱟᱜᱟᱢ ᱵᱚᱱ ᱩᱭᱦᱟᱹᱨ ᱢᱟ ᱟᱨ ᱟᱵᱚ ᱡᱚᱛᱚ ᱵᱚᱱ ᱠᱟᱹᱢᱤ ᱢᱟ᱾ ᱟᱨ ᱵᱟᱝ ᱠᱟᱹᱢᱤ ᱞᱮᱠᱷᱟᱱ ᱫᱚ ᱟᱵᱚᱣᱟᱜ ᱡᱟᱦᱟᱸ ᱵᱚᱱ ᱩᱭᱦᱟᱹᱨᱮᱜᱼᱟ, ᱚᱱᱟ ᱫᱚ ᱤᱱᱠᱟᱹ ᱜᱮ ᱛᱟᱦᱮᱱᱟ᱾ ᱟᱨ ᱟᱵᱚ ᱵᱷᱤᱛᱤᱨ ᱨᱮ ᱡᱚᱱᱚᱲᱟᱣ ᱛᱟᱦᱮᱱ ᱢᱟ, ᱡᱚᱯᱲᱟᱣ ᱛᱟᱦᱮᱱ ᱢᱟ, ᱤᱱᱟᱹ ᱠᱷᱟᱱ ᱫᱚ ᱟᱵᱚ ᱵᱚᱱ ᱩᱛᱱᱟᱹᱣ ᱫᱟᱲᱮᱭᱟᱜᱼᱟ᱾ ᱜᱩᱨᱩ ᱜᱚᱢᱠᱮ ᱛᱤᱠᱤᱱ ᱢᱟᱥᱮ ᱛᱤᱥ ᱥᱮᱫᱟᱭ ᱠᱷᱚᱱ ᱟᱥᱮᱠᱟ, ᱞᱟᱦᱟ ᱛᱮᱫᱚ ᱟᱹᱫᱤᱵᱟᱹᱥᱤ ᱮᱥᱳᱥᱤᱭᱮᱥᱚᱱ ᱛᱟᱦᱮᱸ ᱞᱮᱱᱟ, ᱟᱹᱫᱤᱵᱟᱹᱥᱤ ᱠᱟᱞᱪᱟᱨᱟᱞ ᱮᱥᱳᱥᱤᱭᱮᱥᱚᱱ ᱡᱟᱢᱥᱮᱫᱽᱯᱩᱨ ᱨᱮ ᱯᱷᱟᱥᱴ 1949 ᱠᱚᱨᱮ ᱠᱚ ᱵᱮᱱᱟᱣ ᱞᱮᱫ ᱛᱟᱦᱮᱸᱫ᱾ ᱚᱸᱰᱮ ᱥᱟᱜᱮᱱ ᱥᱟᱠᱟᱢ ᱪᱷᱟᱯᱟ, ᱤᱧ ᱯᱷᱟᱫᱟᱨ ᱤᱱ ᱞᱚ ᱯᱷᱟᱥᱴ ᱟᱥᱮᱠᱟ ᱨᱤᱱᱤᱡ, ᱵᱟᱝ ᱪᱮᱫ ᱤᱧ ᱢᱮᱱᱟ, ᱥᱟᱜᱮᱱ ᱥᱟᱠᱟᱢ ᱮᱰᱤᱴᱚᱨ ᱮ ᱛᱟᱦᱮᱸ ᱠᱟᱱᱟ᱾ ᱟᱨ ᱩᱱᱠᱩ ᱫᱚ ᱟᱹᱰᱤ ᱵᱷᱟᱹᱜᱤ ᱠᱚ ᱠᱚᱨᱟᱣ ᱞᱮᱫᱟ᱾ ᱟᱨ ᱚᱸᱰᱮᱱᱟᱜ ᱱᱤᱛ ᱦᱚᱸ ᱜᱩᱨᱩ ᱜᱚᱢᱠᱮ ᱱᱤᱛ ᱦᱚᱸ ᱚᱸᱰᱮ ᱚᱠᱟ ᱚᱲᱟᱜ ᱛᱟᱠᱚ ᱢᱮᱱᱟᱜᱼᱟ ᱠᱚᱨᱚᱱᱰᱤ ᱨᱮ, ᱜᱩᱨᱩ ᱜᱚᱢᱠᱮᱭᱟᱜ ᱛᱟᱠᱚᱣᱟᱜ ᱚᱲᱟᱜ, ᱩᱱᱠᱤᱱ ᱢᱟᱹᱭ ᱛᱟᱠᱚᱣᱟᱜ ᱚᱲᱟᱜ ᱚᱸᱰᱮ ᱢᱮᱱᱟᱜᱼᱟ᱾ ᱚᱱᱟ ᱩᱱᱠᱩᱣᱟᱜ ᱚᱲᱟᱜ ᱫᱚ ᱱᱤᱛ ᱦᱚᱸᱧ ᱞᱟᱹᱭ ᱟᱯᱮ ᱠᱟᱱ ᱜᱮᱭᱟ, ᱩᱱᱠᱩᱣᱟᱜ ᱚᱲᱟᱜ ᱯᱮ ᱧᱮᱞ ᱞᱮᱠᱷᱟᱱ ᱜᱮ ᱟᱹᱰᱤ ᱨᱮᱸᱜᱮᱡ ᱚᱲᱟᱜ ᱞᱮᱠᱟ ᱜᱮ ᱢᱮᱱᱟᱜᱼᱟ᱾ ᱠᱤᱱᱛᱩ ᱚᱱᱟ ᱥᱩᱨ ᱠᱚᱨᱮ ᱥᱟᱱᱛᱟᱲ ᱚᱠᱚᱭ ᱠᱚ ᱵᱮᱝᱠ ᱠᱚᱨᱮ ᱠᱚ ᱩᱱᱠᱩᱣᱟᱜ ᱥᱮᱬᱟ ᱥᱮᱬᱟ ᱵᱤᱞᱰᱤᱝ ᱠᱚ ᱵᱮᱱᱟᱣ ᱟᱠᱟᱫᱟ᱾ ᱪᱮᱫᱟᱜ? ᱩᱱᱠᱩ ᱜᱮ ᱡᱩᱫᱤ ᱦᱩᱱᱟᱹᱝ ᱠᱚ ᱮᱢᱚᱜᱼᱟ, ᱚᱠᱚᱭ ᱥᱮᱬᱟ ᱥᱮᱬᱟ ᱵᱤᱞᱰᱤᱝ ᱠᱚ ᱵᱮᱱᱟᱣ ᱟᱠᱟᱫ ᱥᱟᱱᱛᱟᱲ, ᱪᱮᱫᱟᱜ ᱟᱵᱚᱣᱟᱜ ᱵᱟᱝ ᱤᱭᱟᱹᱜᱼᱟ? ᱪᱮᱫᱟᱜ ᱵᱟᱭ ᱞᱟᱦᱟᱜᱼᱟ? ᱢᱤᱫ ᱫᱷᱟᱣ ᱯᱨᱚᱛᱮᱠ ᱫᱤᱱ ᱟᱵᱚ ᱵᱚᱱ ᱪᱷᱟᱯᱟ ᱫᱟᱲᱮᱭᱟᱜᱼᱟ᱾ ᱚᱱᱟᱛᱤᱧ ᱢᱮᱱᱟ, ᱟᱵᱚᱨᱮᱱ ᱞᱮᱴᱠᱟ ᱠᱚᱦᱚᱸ ᱟᱵᱚ ᱪᱮᱫ ᱟᱠᱚ ᱢᱟ, ᱚᱞ ᱪᱤᱠᱤ ᱠᱚ ᱪᱮᱫ ᱢᱟ, ᱡᱟᱦᱟᱸᱭ ᱜᱮ ᱯᱟᱲᱦᱟᱜ ᱠᱟᱱᱟ᱾ ᱟᱨ ᱱᱤᱛ ᱫᱷᱟᱹᱵᱤᱡ ᱦᱚᱸ ᱡᱮᱛᱮ ᱠᱷᱚᱱ ᱟᱵᱚ ᱢᱟ ᱜᱚᱢᱠᱮ ᱠᱚᱜᱮ ᱠᱚ ᱮᱲᱮᱭᱮᱫ ᱵᱚᱱ᱾ ᱡᱩᱫᱤ ᱟᱢ ᱮᱰᱩᱠᱮᱥᱚᱱ ᱢᱤᱱᱤᱥᱴᱟᱨ ᱠᱟᱱᱟᱢ, ᱟᱢ ᱪᱮᱫᱟᱜ ᱟᱢ ᱫᱚ ᱵᱟᱢ ᱪᱟᱹᱞᱩ ᱫᱟᱲᱮᱭᱟᱜᱼᱟ ᱤᱭᱟᱹ ᱫᱚ? ᱟᱵᱚᱣᱟᱜ ᱫᱚ ᱱᱤᱛ ᱫᱚ ᱦᱩᱱᱟᱹᱝ ᱡᱩᱫᱤ ᱳᱭᱮᱥᱴ ᱵᱮᱝᱜᱚᱞ ᱨᱮ ᱡᱚᱛᱚ ᱥᱠᱩᱞ ᱨᱮ ᱡᱩᱫᱤ ᱪᱟᱹᱞᱩᱜ ᱠᱟᱱᱟ, ᱢᱟᱱᱮ 500 ᱥᱠᱩᱞ ᱨᱮ ᱡᱩᱫᱤ ᱪᱟᱹᱞᱩᱜ ᱠᱟᱱᱟ, ᱱᱚᱰᱮ ᱫᱚ ᱪᱮᱫᱟᱜ ᱩᱱᱟᱹᱜ ᱠᱚᱢ ᱨᱮ ᱵᱟᱝ ᱪᱟᱹᱞᱩᱜ ᱠᱟᱱᱟ? ᱠᱮᱡᱤ ᱴᱩ ᱯᱤᱡᱤ ᱡᱮ ᱚᱸᱰᱮ ᱠᱚ ᱯᱟᱲᱦᱟᱣᱮᱫ ᱠᱚᱣᱟ, ᱩᱲᱤᱥᱥᱟ ᱨᱮ ᱪᱮᱫᱟᱜ ᱵᱟᱝ ᱦᱩᱭᱩᱜ ᱠᱟᱱᱟ? ᱟᱵᱚ ᱡᱮᱛᱮ ᱠᱷᱚᱱ ᱯᱩᱱᱭᱟᱹ ᱯᱚᱱᱚᱛ ᱨᱮ ᱟᱵᱚ ᱡᱮᱛᱮ ᱠᱷᱚᱱ ᱯᱟᱹᱪᱷᱞᱟᱹ ᱨᱮ᱾ ᱪᱮᱫᱟᱜ ᱜᱩᱨᱩ ᱜᱚᱢᱠᱮᱭᱟᱜ ᱫᱤᱥᱚᱢ ᱨᱮᱱ ᱦᱚᱲ, ᱯᱚᱱᱚᱛ ᱨᱮᱱ ᱦᱚᱲ ᱟᱵᱚ ᱯᱟᱹᱪᱷᱞᱟᱹ ᱨᱮ ᱢᱮᱱᱟᱜ ᱵᱚᱱᱟ? ᱟᱵᱚ ᱵᱷᱤᱛᱨᱤ ᱨᱮ ᱡᱚᱱᱚᱲᱟ ᱦᱚᱸ ᱵᱟᱹᱱᱩᱜᱼᱟ, ᱚᱱᱟ ᱢᱤᱪᱷᱚᱱ ᱞᱮᱠᱟ ᱠᱟᱹᱢᱤ ᱦᱚᱸ ᱵᱟᱹᱱᱩᱜᱼᱟ᱾ ᱟᱨ ᱟᱵᱚᱨᱮᱱ ᱜᱚᱢᱠᱮ ᱦᱩᱭᱩᱜ ᱠᱟᱱᱟ ᱡᱮᱛᱮ ᱠᱷᱚᱱ ᱰᱷᱤᱴ ᱜᱚᱢᱠᱮ᱾ ᱟᱨ ᱱᱤᱭᱟᱹ ᱫᱚ ᱵᱷᱳᱴ ᱥᱮᱴᱮᱨᱚᱜ ᱠᱟᱱᱟ, ᱵᱷᱳᱴ ᱤᱢᱟᱹᱧ ᱯᱮ, ᱦᱟᱱᱠᱟ ᱯᱮ, ᱤᱱᱟᱹ ᱯᱮ, ᱛᱟᱦᱞᱮ ᱵᱷᱳᱴ ᱮᱢ ᱮᱢᱟ ᱫᱮ ᱠᱷᱟᱱ ᱟᱫᱚ ᱠᱚᱭᱚᱜ ᱦᱚᱸ ᱵᱟᱭ ᱠᱚᱭᱚᱜᱟ᱾ ᱱᱚᱜᱼᱚ ᱱᱚᱣᱟ ᱦᱩᱭᱩᱜ ᱠᱟᱱᱟ ᱡᱮᱛᱮ ᱠᱷᱚᱱ ᱫᱩᱠ ᱨᱮᱱᱟᱜ ᱠᱟᱛᱷᱟ ᱫᱚ᱾ ᱡᱟᱦᱟᱸ ᱠᱟᱱ ᱜᱮ, ᱟᱵᱚ ᱢᱚᱱᱮ ᱨᱮ ᱫᱚᱦᱚᱭ ᱢᱟ ᱡᱮ ᱚᱞᱪᱤᱠᱤ ᱯᱟᱥᱱᱟᱣ ᱫᱚ ᱢᱤᱫᱴᱟᱝ ᱫᱷᱚᱨᱚᱢ ᱨᱮᱱᱟᱜ ᱯᱟᱥᱱᱟᱣ ᱠᱟᱱᱟ᱾ ᱡᱮᱢᱚᱱ ᱛᱮᱦᱮᱧ ᱱᱚᱰᱮ ᱟᱵᱚ ᱢᱤᱢᱤᱫᱴᱟᱝ ᱥᱟᱨᱡᱚᱢ ᱫᱟᱨᱮ ᱯᱮ ᱪᱟᱞᱟᱜ ᱞᱮᱭᱟ, ᱫᱷᱚᱨᱚᱢ ᱫᱟᱨᱮ ᱠᱟᱱᱟ᱾ ᱚᱱᱟ ᱡᱩᱫᱤ ᱡᱤᱣᱤᱫ ᱵᱚᱱ ᱫᱚᱦᱚᱭ ᱠᱷᱟᱱ ᱥᱟᱨᱡᱚᱢ ᱫᱟᱨᱮ, ᱟᱵᱚᱣᱟᱜ ᱫᱷᱚᱨᱚᱢ ᱦᱚᱸ ᱛᱟᱦᱮᱱᱟ ᱟᱨ ᱟᱵᱚ ᱦᱚᱸ ᱚᱞᱪᱤᱠᱤ ᱦᱚᱸ ᱛᱟᱦᱮᱱᱟ᱾ ᱤᱱᱟᱹᱜᱮ ᱤᱧᱟᱹᱜ ᱢᱮᱱ ᱫᱚ᱾ ᱟᱨ ᱢᱩᱪᱟᱹᱫ ᱨᱮ ᱯᱷᱟᱹᱜᱩᱱ ᱤᱫᱤ ᱠᱟᱛᱮ ᱢᱤᱫᱴᱟᱝ, ᱤᱧ ᱟᱹᱰᱤ ᱥᱮᱫᱟᱭ ᱨᱮ ᱢᱤᱫᱴᱟᱝ ᱤᱧ ᱥᱮᱨᱮᱧ ᱞᱟᱜᱼᱟ, ᱯᱮ ᱯᱩᱱᱭᱟᱹ, ᱯᱮᱭᱟ ᱯᱚᱫ ᱨᱮᱱᱟᱜ᱾ ᱚᱱᱟ ᱫᱚ ᱱᱚᱝᱠᱟᱱ, ᱵᱟᱯᱞᱟᱧ ᱪᱟᱞᱟᱣ ᱟᱠᱟᱱᱟ, ᱢᱚᱱᱦᱚᱨ ᱵᱷᱤᱛᱨᱤ ᱨᱮ ᱟᱹᱛᱩ ᱢᱤᱫᱴᱟᱝ ᱢᱮᱱᱟᱜᱼᱟ, ᱠᱩᱲᱟᱹᱭ ᱪᱷᱤᱲᱟᱹ ᱠᱚᱪᱟ᱾ ᱤᱱᱟᱹ ᱦᱤᱞᱳᱜ ᱜᱮ ᱱᱮᱦᱨᱩᱭ ᱜᱚᱡ ᱮᱱᱟ, ᱤᱱᱟᱹ ᱦᱤᱞᱳᱜ 27 ᱢᱮ 1964᱾ ᱤᱱᱟᱹ ᱦᱤᱞᱳᱜ ᱵᱟᱹᱨᱭᱟᱹᱛ ᱤᱧ ᱪᱟᱞᱟᱣ ᱟᱠᱟᱱᱟ᱾ ᱟᱨ ᱚᱱᱟ ᱢᱤᱫᱴᱟᱝ ᱰᱩᱝᱨᱤ ᱪᱮᱛᱟᱱ ᱤᱧ ᱪᱟᱞᱟᱣ ᱟᱠᱟᱱᱟ, ᱩᱱ ᱡᱚᱠᱷᱚᱱ ᱠᱚᱭᱮᱞ ᱮ ᱨᱟᱜ ᱠᱮᱫᱟ᱾ ᱠᱚᱭᱮᱞ ᱮ ᱨᱟᱜ ᱠᱮᱫᱟ, ᱟᱹᱰᱤ ᱠᱩᱦᱩ ᱠᱩᱦᱩᱭᱟ, ᱩᱱᱤ ᱩᱭᱦᱟᱹᱨ ᱠᱟᱛᱮ ᱟᱫᱚ ᱫᱷᱤᱱᱟᱹᱝ ᱫᱚᱝ ᱮᱱᱮᱡ ᱨᱮ ᱪᱮᱫ ᱤᱧ ᱥᱮᱨᱮᱧᱟ, ᱚᱱᱟ ᱩᱭᱦᱟᱹᱨ ᱠᱟᱛᱮ ᱢᱤᱫᱴᱟᱝ ᱥᱮᱨᱮᱧ ᱤᱧ ᱛᱚᱞ᱾ ᱚᱱᱟ ᱜᱮ ᱚᱱᱟᱧ ᱟᱸᱡᱚᱢ ᱟᱯᱮᱭᱟ᱾ ᱚᱱᱟ ᱫᱚ ᱦᱩᱭᱩᱜ ᱠᱟᱱᱟ, ᱤᱱᱟᱹ ᱠᱟᱛᱷᱟᱧ ᱢᱩᱪᱟᱹᱫᱟ᱾ ᱟᱢ ᱠᱷᱟᱹᱛᱤᱨ ᱠᱚᱭᱮᱞ, ᱟᱢ ᱞᱟᱹᱜᱤᱫ ᱠᱚᱭᱮᱞ, ᱫᱟᱨᱮ ᱯᱤᱪᱷᱤ ᱥᱟᱠᱟᱢ ᱥᱟᱜᱮᱱ ᱞᱮᱱ ᱫᱚ, ᱰᱟᱹᱨ ᱯᱤᱪᱷᱤ ᱵᱟᱦᱟ ᱵᱟᱦᱟ ᱞᱮᱱ ᱫᱚ᱾ ᱟᱢ ᱦᱤᱡᱩᱜ ᱠᱟᱛᱷᱟ ᱯᱷᱟᱹᱜᱩᱱ ᱵᱟᱦᱟ ᱵᱚᱸᱜᱟ, ᱦᱤᱡᱩᱜ ᱦᱤᱡᱩᱜ ᱛᱮᱜᱮᱢ ᱜᱷᱟᱹᱲᱤᱠ ᱮᱱ ᱫᱚ ᱠᱚᱭᱮᱞ, ᱯᱷᱟᱹᱜᱩᱱ ᱵᱟᱦᱟ ᱵᱚᱸᱜᱟᱭ ᱯᱟᱨᱚᱢ ᱮᱱ᱾ ᱚᱠᱛᱚ ᱡᱟᱹᱱᱤ ᱦᱩᱱᱟᱹᱝ ᱟᱢᱮᱢ ᱥᱮᱴᱮᱨ ᱞᱮᱱᱠᱷᱟᱱ, ᱡᱷᱩᱲ ᱩᱢᱩᱞ ᱠᱚᱨᱮᱢ ᱮᱱᱮᱡ ᱵᱟᱲᱟ ᱠᱮᱭᱟ, ᱵᱟᱦᱟ ᱯᱤᱪᱷᱤ ᱞᱟᱴᱷᱟᱢ ᱪᱮᱯᱮᱡ᱾ ᱱᱚᱣᱟ ᱫᱚ ᱞᱟᱦᱟ ᱧᱚᱜᱚᱜᱼᱟ᱾ ᱟᱢ ᱠᱷᱟᱹᱛᱤᱨ ᱠᱚᱭᱮᱞ, ᱟᱢ ᱞᱟᱹᱜᱤᱫ ᱠᱚᱭᱮᱞ, ᱟᱢ ᱠᱷᱟᱹᱛᱤᱨ ᱠᱚᱭᱮᱞ, ᱟᱢ ᱞᱟᱹᱜᱤᱫ ᱠᱚᱭᱮᱞ ᱫᱟᱨᱮ ᱯᱤᱪᱷᱤ ᱥᱟᱠᱟᱢ ᱥᱟᱜᱮᱱ ᱞᱮᱱ ᱫᱚ, ᱠᱚᱭᱮᱞ ᱰᱟᱹᱨ ᱯᱤᱪᱷᱤ ᱵᱟᱦᱟ ᱵᱟᱦᱟ ᱞᱮᱱ ᱫᱚ᱾ ᱟᱢ ᱦᱤᱡᱩᱜ ᱠᱟᱛᱷᱟ ᱯᱷᱟᱹᱜᱩᱱ ᱵᱟᱦᱟ ᱵᱚᱸᱜᱟ, ᱟᱢ ᱦᱤᱡᱩᱜ ᱠᱟᱛᱷᱟ ᱯᱷᱟᱹᱜᱩᱱ ᱵᱟᱦᱟ ᱵᱚᱸᱜᱟ, ᱦᱤᱡᱩᱜ ᱦᱤᱡᱩᱜ ᱛᱮᱜᱮᱢ ᱜᱷᱟᱹᱲᱤ ᱠᱮᱫ ᱫᱚ, ᱠᱚᱭᱮᱞ ᱯᱷᱟᱹᱜᱩᱱ ᱵᱟᱦᱟ ᱵᱚᱸᱜᱟᱭ ᱯᱟᱨᱚᱢᱮᱱ ᱫᱚ᱾ ᱟᱢ ᱦᱤᱡᱩᱜ ᱠᱟᱛᱷᱟ ᱯᱷᱟᱹᱜᱩᱱ ᱵᱟᱦᱟ ᱵᱚᱸᱜᱟ, ᱟᱢ ᱦᱤᱡᱩᱜ ᱠᱟᱛᱷᱟ ᱯᱷᱟᱹᱜᱩᱱ ᱵᱟᱦᱟ ᱵᱚᱸᱜᱟ, ᱦᱤᱡᱩᱜ ᱦᱤᱡᱩᱜ ᱛᱮᱜᱮᱢ ᱜᱷᱟᱹᱲᱤ ᱠᱮᱫ ᱫᱚ, ᱠᱚᱭᱮᱞ ᱯᱷᱟᱹᱜᱩᱱ ᱵᱟᱦᱟ ᱵᱚᱸᱜᱟᱭ ᱯᱟᱨᱚᱢᱮᱱ ᱫᱚ᱾ ᱚᱠᱛᱚ ᱡᱟᱹᱱᱤ ᱦᱩᱱᱟᱹᱝ ᱟᱢᱮᱢ ᱥᱮᱴᱮᱨ ᱞᱮᱱᱠᱷᱟᱱ, ᱚᱠᱛᱚ ᱡᱟᱹᱱᱤ ᱦᱩᱱᱟᱹᱝ ᱟᱢᱮᱢ ᱥᱮᱴᱮᱨ ᱞᱮᱱᱠᱷᱟᱱ, ᱡᱷᱩᱲ ᱩᱢᱩᱞ ᱠᱚᱨᱮᱢ ᱮᱱᱮᱡ ᱵᱟᱲᱟ ᱠᱮᱭᱟ, ᱵᱟᱦᱟ ᱯᱤᱪᱷᱤ ᱨᱟᱥᱟᱢ ᱪᱮᱯᱮᱡ ᱠᱮᱭᱟ᱾ ᱚᱠᱛᱚ ᱡᱟᱹᱱᱤ ᱦᱩᱱᱟᱹᱝ ᱟᱢᱮᱢ ᱥᱮᱴᱮᱨ ᱞᱮᱱᱠᱷᱟᱱ, ᱚᱠᱛᱚ ᱡᱟᱹᱱᱤ ᱦᱩᱱᱟᱹᱝ ᱟᱢᱮᱢ ᱥᱮᱴᱮᱨ ᱞᱮᱱᱠᱷᱟᱱ, ᱡᱷᱩᱲ ᱩᱢᱩᱞ ᱠᱚᱨᱮᱢ ᱮᱱᱮᱡ ᱵᱟᱲᱟ ᱠᱮᱭᱟ, ᱵᱟᱦᱟ ᱯᱤᱪᱷᱤ ᱨᱟᱥᱟᱢ ᱪᱮᱯᱮᱡ ᱠᱮᱭᱟ, ᱠᱚᱭᱮᱞ ᱵᱟᱦᱟ ᱯᱤᱪᱷᱤ ᱨᱟᱥᱟᱢ ᱪᱮᱯᱮᱡ ᱠᱮᱭᱟ, ᱠᱚᱭᱮᱞ ᱵᱟᱦᱟ ᱯᱤᱪᱷᱤ ᱨᱟᱥᱟᱢ ᱪᱮᱯᱮᱡ ᱠᱮᱭᱟ᱾ ᱚᱱᱟᱜᱮ ᱟᱵᱚ ᱚᱠᱛᱚ ᱡᱟᱹᱱᱤ ᱜᱮ ᱠᱟᱹᱢᱤ ᱢᱟ, ᱚᱠᱛᱚ ᱯᱟᱨᱚᱢ ᱞᱮᱱᱠᱷᱟᱱ ᱟᱫᱚ ᱚᱱᱟ ᱠᱟᱹᱢᱤ ᱦᱚᱸ ᱟᱫ ᱜᱮᱭᱟ᱾ ᱟᱨ ᱡᱟᱣᱟᱱ ᱛᱟᱦᱮᱸ ᱡᱚᱦᱚᱜ ᱨᱮᱜᱮ ᱪᱮᱫ ᱢᱮ ᱡᱚᱛᱚᱣᱟᱜ ᱠᱟᱹᱢᱤ, ᱟᱨ ᱦᱟᱲᱟᱢ ᱞᱮᱱᱠᱷᱟᱱ ᱫᱚ ᱪᱮᱫᱚᱜ ᱵᱟᱝ ᱥᱟᱱᱟᱢᱟ᱾ ᱚᱱᱟᱛᱤᱧ ᱢᱮᱛᱟ ᱠᱚᱣᱟ, ᱚᱠᱚᱭ ᱠᱚᱲᱟ ᱠᱚ ᱢᱮᱱᱟᱜ ᱯᱮᱭᱟ, ᱥᱚᱢᱟᱡᱽ ᱞᱟᱹᱜᱤᱫ ᱠᱟᱹᱢᱤ ᱯᱮ, ᱯᱟᱹᱨᱥᱤ ᱞᱟᱹᱜᱤᱫ ᱠᱟᱹᱢᱤ ᱯᱮ, ᱫᱷᱚᱨᱚᱢ ᱞᱟᱹᱜᱤᱫ ᱠᱟᱹᱢᱤ ᱯᱮ, ᱤᱱᱟᱹᱠᱷᱟᱱ ᱟᱵᱚᱣᱟᱜ ᱥᱟᱱᱛᱟᱲ ᱥᱟᱶᱛᱟ ᱡᱤᱭᱟᱹᱲ᱾ ᱡᱤᱣᱤ ᱛᱟᱦᱮᱱᱟ ᱢᱮᱱᱛᱮ ᱤᱧᱟᱹᱜ ᱟᱥ ᱫᱚᱦᱚ ᱠᱟᱛᱮ ᱤᱧᱟᱹᱜ ᱠᱟᱛᱷᱟᱧ ᱢᱩᱪᱟᱹᱫ ᱠᱮᱜᱼᱟ᱾ ᱟᱨ ᱤᱧ ᱠᱷᱟᱹᱛᱤᱨ ᱛᱮᱦᱮᱧ ᱟᱹᱰᱤ ᱯᱮ ᱛᱟᱺᱜᱤ ᱠᱤᱫᱤᱧᱟ, ᱤᱧ ᱜᱷᱟᱹᱲᱤ ᱠᱷᱚᱱ ᱜᱷᱟᱹᱲᱤ ᱠᱟᱱᱟ, 1 ᱜᱷᱚᱱᱴᱟ, ᱤᱧᱟᱹᱜ ᱜᱟᱹᱰᱤ 1 ᱜᱷᱚᱱᱴᱟ ᱞᱮᱴ ᱮᱱ ᱛᱮ ᱴᱷᱤᱠ ᱥᱚᱢᱚᱭ ᱨᱮ ᱵᱟᱹᱧ ᱦᱮᱡ ᱫᱟᱲᱮᱭᱟᱫᱟ᱾ ᱚᱱᱟᱛᱮ ᱪᱤᱠᱟᱹ ᱠᱟᱱᱟ, ᱡᱟᱦᱟᱸ ᱠᱟᱱ ᱜᱮ, ᱟᱜᱟᱢ ᱫᱟᱨᱟᱢ ᱡᱮᱢᱚᱱ ᱱᱚᱣᱟ ᱯᱷᱟᱹᱜᱩᱱᱟᱜ ᱢᱤᱥᱚᱱ ᱟᱨ ᱵᱷᱤᱡᱚᱱ ᱥᱟᱠᱥᱮᱥᱚᱜ ᱢᱟ, ᱤᱱᱟᱹᱜᱮ ᱤᱧ ᱟᱥᱚᱜᱼᱟ᱾ ᱟᱨ ᱚᱱᱟ ᱥᱟᱶᱛᱮ ᱯᱷᱟᱹᱜᱩᱱ ᱜᱚᱲᱚ ᱵᱚᱱ ᱮᱢᱟᱭᱟ, ᱤᱱᱟᱹᱠᱷᱟᱱ ᱯᱷᱟᱹᱜᱩᱱ ᱦᱚᱸ ᱟᱵᱚ ᱜᱚᱲᱚᱭ ᱮᱢᱟ ᱵᱚᱱᱟ᱾ ᱫᱷᱚᱱᱭᱚᱵᱟᱫ᱾